ᱛᱟᱦᱮᱸ ᱠᱟᱱᱟ᱾ ᱡᱟᱦᱟᱸᱭ ᱠᱚ ᱠᱩᱫᱩᱨᱟᱢ ᱛᱮ ᱴᱷᱮᱞᱟᱣ ᱠᱟᱛᱮ ᱠᱚ ᱞᱟᱹᱭᱫᱟ, "ᱟᱞᱮ ᱞᱮ ᱠᱚᱨᱟᱣ ᱠᱟᱫᱟ, ᱟᱞᱮ ᱜᱮᱞᱮ ᱠᱚᱨᱟᱣ ᱠᱟᱫᱟ", ᱚᱱᱟ ᱮᱲᱮ ᱠᱟᱛᱷᱟ ᱫᱚ ᱥᱤᱧ ᱢᱟᱨᱥᱟᱞ ᱞᱮᱠᱟ ᱯᱷᱟᱨᱪᱟ ᱩᱛᱟᱹᱨ ᱟᱠᱟᱱᱟ᱾ ᱛᱟᱦᱞᱮ ᱱᱚᱜᱼᱚ ᱱᱚᱝᱠᱟᱱ ᱳᱭᱛᱤᱦᱟᱥᱤᱠ ᱡᱟᱭᱜᱟ ᱠᱷᱚᱱ ᱟᱵᱚᱣᱟᱜ ᱵᱤᱞ ᱯᱟᱥ ᱮᱱᱟ᱾ ᱟᱨ 2003 ᱥᱟᱞ ᱨᱮ ᱚᱴᱚᱞ ᱵᱤᱦᱟᱨᱤ ᱵᱟᱡᱽᱯᱮᱭᱤ ᱥᱟᱶ ᱟᱵᱚ ᱵᱚᱱ ᱨᱚᱯᱚᱲ ᱠᱟᱱᱟ᱾ ᱛᱟᱦᱞᱮ ᱵᱷᱟᱨᱚᱛ ᱨᱮᱱ ᱛᱤᱱᱟᱹᱜ ᱥᱮᱬᱟ ᱥᱮᱬᱟ ᱦᱚᱲ ᱱᱚᱰᱮ ᱠᱚ ᱤᱭᱟᱹ ᱞᱮᱱᱟ, ᱵᱷᱟᱨᱚᱛ ᱨᱮᱱ ᱠᱚᱨᱱᱚᱫᱷᱟᱨ ᱱᱚᱰᱮ ᱟᱵᱚ ᱠᱚ ᱱᱚᱣᱟ ᱠᱟᱹᱢᱤ ᱨᱮᱠᱚ ᱥᱮᱞᱮᱫ ᱟᱠᱟᱱᱟ᱾ ᱟᱵᱚ ᱤᱭᱟᱹ APJ Abdul Kalam, ᱡᱟᱦᱟᱸᱭ ᱯᱨᱮᱥᱤᱰᱮᱱᱴ ᱚᱯᱷ ᱤᱱᱰᱤᱭᱟ ᱛᱟᱦᱮᱸ ᱠᱟᱱᱟ, ᱩᱱᱤ ᱥᱳᱭ ᱞᱟᱜᱼᱟᱭ ᱚᱱᱟ 2003 ᱥᱟᱞ ᱨᱮᱱᱟᱜ ᱡᱟᱦᱟᱸ 100 ᱠᱚᱱᱥᱴᱤᱴᱤᱭᱩᱥᱚᱱᱟᱞ ᱟᱢᱮᱱᱰᱢᱮᱱᱴ ᱵᱤᱞ, ᱚᱱᱟ ᱨᱮ ᱡᱚᱠᱷᱚᱱᱮ ᱥᱳᱭ ᱠᱮᱫᱟ APJ Abdul Kalam as the President of India, then it become the act, ᱦᱩᱭᱱᱟ 92nd Constitution Amendment Act. ᱛᱮᱦᱮᱧ ᱱᱚᱣᱟ ᱠᱟᱛᱷᱟ ᱠᱚ ᱤᱧ ᱱᱚᱰᱮᱧ ᱞᱟᱹᱭ ᱫᱟᱲᱮᱭᱟᱜ ᱠᱟᱱᱟ, ᱥᱮ ᱟᱯᱮ ᱠᱚ ᱡᱷᱚᱛᱚ ᱯᱮ ᱞᱟᱹᱭ ᱫᱟᱲᱮᱭᱟᱜ ᱛᱟᱵᱚᱱ ᱠᱟᱱᱟ, ᱪᱮᱫᱟᱜ? ᱠᱟᱨᱚᱱ ᱟᱵᱚ ᱫᱚᱵᱚᱱ ᱞᱟᱹᱲᱦᱟᱹᱭ ᱠᱟᱫᱟ᱾ ᱟᱵᱚ ᱫᱚ ᱮᱲᱮ ᱠᱟᱛᱷᱟ ᱛᱮ ᱥᱮ ᱵᱚᱰᱮ ᱫᱟᱜ ᱛᱮ ᱦᱚᱲ ᱫᱚ ᱵᱟᱵᱚᱱ ᱟᱢᱮᱫ ᱠᱚᱣᱟ, ᱡᱟᱦᱟᱸᱭ ᱮᱴᱟᱜ ᱠᱚ ᱱᱚᱝᱠᱟ ᱠᱚ ᱠᱟᱹᱢᱤᱭᱮᱫᱟ᱾ ᱚᱱᱟᱛᱮ ᱛᱮᱦᱮᱧ ᱥᱟᱹᱨᱤ ᱠᱟᱛᱷᱟ ᱥᱟᱵ ᱨᱟᱠᱟᱵ ᱞᱟᱹᱜᱤᱫ ᱛᱮᱜᱮ ᱟᱵᱚ ᱥᱮᱢᱞᱮᱫ ᱯᱟᱦᱴᱟ ᱠᱷᱚᱱ ᱱᱚᱜᱼᱚᱭ ᱡᱮ ᱛᱮᱦᱮᱧ ᱯᱟᱹᱨᱥᱤ ᱡᱤᱛᱠᱟᱹᱨᱤᱭᱟᱹ ᱢᱮᱱᱛᱮ ᱯᱮ ᱪᱷᱟᱹᱴᱭᱟᱹᱨ ᱠᱤᱫᱤᱧ ᱛᱟᱵᱚᱱᱟ, ᱱᱚᱣᱟ ᱫᱚ ᱢᱟᱨᱮ ᱠᱟᱛᱷᱟ ᱜᱮ ᱱᱟᱣᱟ ᱠᱟᱨ ᱛᱮᱵᱚᱱ ᱥᱟᱵ ᱨᱟᱠᱟᱵ ᱠᱮᱫᱟ᱾ ᱡᱟᱦᱟᱸᱭ ᱠᱚ ᱠᱩᱫᱩᱨᱟᱢ ᱛᱮ ᱴᱷᱮᱞᱟᱣ ᱠᱟᱛᱮ ᱠᱚ ᱞᱟᱹᱭᱫᱟ, "ᱟᱞᱮ ᱞᱮ ᱠᱚᱨᱟᱣ ᱠᱟᱫᱟ, ᱟᱞᱮ ᱜᱮᱞᱮ ᱠᱚᱨᱟᱣ ᱠᱟᱫᱟ", ᱚᱱᱟ ᱮᱲᱮ ᱠᱟᱛᱷᱟ ᱫᱚ ᱥᱤᱧ ᱢᱟᱨᱥᱟᱞ ᱞᱮᱠᱟ ᱯᱷᱟᱨᱪᱟ ᱩᱛᱟᱹᱨ ᱟᱠᱟᱱᱟ᱾ ᱟᱫᱚ ᱮᱱᱛᱮ ᱨᱮᱦᱚᱸ ᱱᱚᱜᱼᱚᱭ ᱟᱱᱩᱥᱴᱷᱟᱱᱤᱠ ᱵᱷᱟᱵᱮ ᱟᱵᱚ ᱛᱮᱦᱮᱧ 19 ᱵᱚᱪᱷᱚᱨ ᱯᱚᱨᱮ ᱚᱱᱟ 20 ᱟᱱᱟᱜ ᱢᱟᱦᱟ ᱨᱮ ᱱᱚᱣᱟ ᱵᱚᱱ ᱪᱷᱟᱹᱴᱭᱟᱹᱨ ᱠᱮᱫᱟ᱾ ᱱᱚᱣᱟ ᱨᱮᱱᱟᱜ ᱦᱚᱸ ᱮᱱᱮᱢ ᱫᱚ ᱟᱹᱰᱤ ᱡᱟᱹᱥᱛᱤ ᱜᱮᱭᱟ᱾ ᱪᱮᱫᱟᱜ ᱥᱮ ᱱᱚᱣᱟ ᱠᱚ ᱟᱛᱮ ᱦᱚᱞᱟ ᱜᱮ ᱴᱨᱟᱭᱤᱵᱽ ᱴᱤᱵᱷᱤ ᱨᱮ ᱚᱱᱠᱟᱱ ᱢᱤᱫᱴᱟᱝ ᱠᱩᱠᱞᱤ ᱥᱟᱢᱟᱝ ᱨᱮ ᱥᱚᱫᱚᱨ ᱞᱮᱱᱟ, ᱠᱩᱞᱤᱧ ᱠᱟᱱ ᱛᱟᱦᱮᱸᱫ ᱠᱚ, "ᱛᱟᱦᱞᱮ ᱟᱥᱚᱞ ᱯᱟᱹᱨᱥᱤ ᱡᱤᱛᱠᱟᱹᱨᱤᱭᱟᱹ ᱫᱚ ᱚᱠᱚᱭ?" ᱟᱫᱚ ᱩᱱᱨᱮ ᱤᱧ ᱱᱟᱠᱷᱟᱡ ᱤᱧ ᱞᱟᱹᱭ ᱞᱮᱜᱼᱟ, ᱟᱫᱚ ᱱᱤᱡᱮᱛᱮ ᱱᱤᱡᱮᱨᱟᱜ ᱠᱟᱛᱷᱟᱧ ᱞᱟᱹᱭ ᱞᱮᱠᱷᱟᱱ ᱦᱚᱲ ᱪᱮᱫ ᱞᱮᱠᱟ ᱪᱚᱠᱚ ᱢᱚᱱᱮ, ᱢᱮᱱᱠᱷᱟᱱ ᱢᱤᱫᱴᱟᱝ ᱯᱨᱚᱯᱷᱮᱥᱟᱨᱮ ᱢᱮᱛᱟᱫᱤᱧ ᱛᱟᱦᱮᱸᱫ, "ᱥᱟᱹᱨᱤ ᱠᱟᱛᱷᱟᱢ ᱞᱟᱹᱭᱫᱟ, ᱟᱢ ᱫᱚ ᱤᱛᱤᱦᱟᱥ ᱨᱮᱱᱟᱜ ᱠᱟᱛᱷᱟᱢ ᱞᱟᱹᱭᱫᱟ, ᱚᱱᱟ ᱫᱚ ᱟᱢᱟᱜ ᱠᱟᱛᱷᱟᱢ ᱞᱟᱹᱭᱫᱟ ᱥᱮ ᱚᱠᱚᱭᱟᱜ ᱠᱟᱛᱷᱟᱢ ᱞᱟᱹᱭᱫᱟ, ᱚᱱᱟ ᱫᱚ ᱢᱟᱨᱟᱝ ᱠᱟᱛᱷᱟ ᱫᱚ ᱵᱟᱝ᱾ ᱢᱟᱨᱟᱝ ᱠᱟᱛᱷᱟ ᱫᱚ ᱱᱚᱣᱟ ᱜᱮ, ᱱᱟᱜᱟᱢ ᱨᱮ ᱡᱟᱦᱟᱸ ᱮᱱ ᱦᱤᱞᱳᱜ ᱜᱷᱚᱴᱟᱣ ᱞᱮᱱᱟ, ᱚᱱᱟ ᱡᱤᱱᱤᱥ ᱜᱮ ᱟᱢ ᱫᱚᱢ ᱞᱟᱹᱭᱟ᱾ ᱛᱟᱛᱮ ᱡᱩᱫᱤ ᱟᱢᱟᱜ ᱧᱩᱛᱩᱢ ᱟᱢᱛᱮ ᱞᱟᱹᱭ ᱦᱩᱭᱩᱜᱼᱟ, ᱚᱱᱟ ᱦᱚᱸ ᱵᱟᱹᱲᱤᱡᱟᱜ ᱫᱚ ᱵᱟᱝ ᱠᱟᱱᱟ᱾ ᱠᱟᱨᱚᱱ ᱛᱟᱭᱚᱢ ᱫᱟᱨᱟᱢ ᱨᱮᱱ ᱟᱵᱚᱨᱮᱱ ᱯᱚᱝᱲᱟ ᱠᱚ ᱥᱟᱹᱨᱤ ᱡᱤᱱᱤᱥ ᱡᱟᱛᱮ ᱠᱚ ᱵᱟᱰᱟᱭ ᱢᱟ, ᱚᱱᱟ ᱞᱟᱹᱜᱤᱫ ᱛᱮ ᱱᱚᱣᱟ ᱫᱚᱵᱚᱱ ᱠᱚᱨᱟᱣ ᱮᱫᱟ᱾ ᱚᱱᱟᱛᱮ ᱛᱮᱦᱮᱧ ᱱᱚᱣᱟ ᱢᱟᱹᱱ ᱡᱟᱦᱟᱸ ᱯᱮ ᱮᱢᱟᱫᱤᱧᱟ, ᱱᱚᱣᱟ ᱫᱚ ᱤᱧᱟᱹᱜ ᱮᱠᱞᱟ ᱡᱤᱛᱠᱟᱹᱨ ᱫᱚ ᱵᱟᱝ ᱠᱟᱱᱟ᱾ ᱱᱚᱣᱟ ᱫᱚ ᱟᱵᱚ ᱛᱟᱢᱟᱢ ᱥᱟᱱᱛᱟᱲ ᱥᱚᱢᱟᱡᱟᱜ ᱡᱤᱛᱠᱟᱹᱨ ᱠᱟᱱᱟ, ᱤᱧ ᱫᱩᱧ ᱢᱚᱱᱮᱭᱟ᱾ ᱤᱧ ᱡᱟᱭᱜᱟ ᱨᱮ ᱮᱴᱟᱜ ᱡᱟᱦᱟᱸᱭ ᱦᱚᱲ ᱦᱚᱸᱛᱚᱭ ᱛᱟᱦᱮᱸ ᱫᱟᱲᱮ ᱠᱚᱜᱼᱟ, ᱡᱟᱦᱟᱸ ᱜᱷᱚᱴᱚᱱᱟ ᱪᱚᱠᱨᱮ ᱤᱧᱤᱧ ᱦᱮᱡ ᱟᱠᱟᱱ ᱛᱟᱵᱚᱱᱟ, ᱢᱮᱱᱠᱷᱟᱱ ᱱᱚᱣᱟ ᱯᱨᱚᱛᱛᱮᱠᱴᱤ ᱥᱟᱱᱛᱟᱲᱟᱜ ᱡᱤᱛᱠᱟᱹᱨ ᱠᱟᱱᱟ ᱱᱚᱣᱟ ᱫᱚ᱾ ᱟᱵᱚ ᱥᱮᱫᱟᱭ ᱠᱷᱚᱱ ᱡᱟᱦᱟᱸᱭ ᱠᱚ ᱞᱟᱹᱲᱦᱟᱹᱭ ᱟᱹᱜᱩ ᱠᱟᱫᱟ, ᱜᱩᱨᱩ ᱜᱚᱢᱠᱮ, ᱚᱱᱟ ᱢᱟᱲᱟᱝ ᱨᱮ ᱥᱟᱹᱫᱷᱩ ᱨᱟᱢᱪᱟᱸᱫᱽ ᱢᱩᱨᱢᱩ, ᱚᱱᱟ ᱢᱟᱲᱟᱝ ᱨᱮ ᱛᱤᱞᱠᱟᱹ ᱢᱩᱨᱢᱩ, ᱚᱱᱟ ᱢᱟᱲᱟᱝ ᱨᱮ ᱱᱩᱠᱩ ᱟᱵᱚ ᱥᱤᱫᱩ ᱠᱟᱹᱱᱦᱩ ᱛᱟᱠᱚ, ᱯᱨᱚᱛᱛᱮᱠ ᱦᱚᱲᱟᱜ ᱞᱟᱹᱲᱦᱟᱹᱭ ᱟᱵᱚ ᱫᱚᱵᱚᱱ ᱛᱚᱸᱜᱮ ᱤᱫᱤ ᱠᱟᱫᱟ᱾ ᱟᱫᱚ ᱱᱚᱜᱼᱚ ᱱᱚᱝᱠᱟ ᱜᱮ ᱪᱮᱫ ᱞᱮᱠᱟ ᱥᱤᱫᱩ ᱠᱟᱹᱱᱦᱩᱣᱟᱜ ᱥᱟᱶ ᱞᱟᱹᱲᱦᱟᱹᱭ ᱥᱟᱶ ᱪᱮᱫ ᱞᱮᱠᱟ ᱡᱤᱛᱠᱟᱹᱨ ᱢᱤᱫ ᱮᱱ ᱛᱟᱵᱚᱱᱟ᱾ 1855 ᱥᱟᱞ ᱨᱮᱱᱟᱜ 22 ᱰᱤᱥᱮᱢᱵᱚᱨ ᱥᱟᱱᱛᱟᱞ ᱯᱚᱨᱜᱚᱱᱟ ᱡᱮᱞᱟ ᱛᱮᱭᱟᱨ ᱞᱮᱱᱟ, ᱮᱠᱴ ᱱᱟᱢᱵᱟᱨ 37 ᱟᱛᱮ ᱵᱨᱤᱴᱤᱥ ᱯᱟᱨᱞᱟᱢᱮᱱᱴ ᱨᱮ ᱯᱟᱥ ᱞᱮᱱᱟ ᱥᱤᱫᱩ ᱠᱟᱹᱱᱦᱩᱣᱟᱜ ᱥᱟᱱᱛᱟᱲ ᱦᱩᱞ ᱛᱟᱭᱚᱢ᱾ ᱟᱨ ᱴᱷᱤᱠ ᱚᱱᱟ ᱨᱮᱱᱟᱜ 148 ᱵᱚᱪᱷᱚᱨ ᱛᱟᱭᱚᱢ ᱥᱟᱫᱷᱤᱱ ᱵᱷᱟᱨᱚᱛ ᱵᱚᱨᱥᱚ ᱨᱮᱱᱟᱜ ᱥᱚᱝᱥᱚᱫ ᱨᱮ, ᱯᱟᱨᱞᱟᱢᱮᱱᱴ ᱨᱮ ᱯᱟᱥ ᱮᱱ ᱛᱟᱵᱚᱱᱟ 100 ᱠᱚᱱᱥᱴᱤᱴᱤᱭᱩᱥᱚᱱ ᱟᱢᱮᱱᱰᱢᱮᱱᱴ ᱵᱤᱞ 2003᱾ ᱟᱵᱚᱣᱟᱜ ᱛᱤ ᱛᱮ, ᱟᱵᱚᱣᱟᱜ ᱞᱟᱹᱲᱦᱟᱹᱭ ᱛᱮ, ᱯᱚᱪᱷᱤᱢ ᱵᱟᱝᱞᱟ ᱥᱮᱢᱞᱮᱫ ᱟᱜ ᱞᱟᱹᱲᱦᱟᱹᱭ ᱛᱮ ᱚᱱᱟ ᱵᱚᱱ ᱡᱤᱛᱠᱟᱹᱨ ᱦᱚᱪᱚ ᱠᱮᱫᱟ, ᱥᱟᱱᱛᱟᱲᱤ ᱯᱟᱹᱨᱥᱤ ᱵᱚᱱ ᱧᱟᱢ ᱠᱮᱫᱟ᱾ ᱞᱟᱹᱭ ᱞᱮᱠᱷᱟᱱ ᱦᱟᱥᱟ, ᱢᱟᱱᱮ ᱥᱟᱱᱛᱟᱞ ᱯᱚᱨᱜᱚᱱᱟ ᱡᱮᱞᱟ ᱫᱚ ᱮᱡ ᱱᱚᱱ ᱨᱮᱜᱩᱞᱮᱴᱮᱰ ᱰᱤᱥᱴᱨᱤᱠᱴ ᱞᱮᱠᱟᱛᱮ ᱠᱚ ᱪᱷᱟᱹᱴᱭᱟᱹᱨ ᱞᱮᱫᱼᱟ ᱚᱱᱟ 22 ᱰᱤᱥᱮᱢᱵᱚᱨ 1855 ᱥᱟᱞ᱾ ᱚᱱᱟ ᱫᱚ ᱦᱟᱥᱟ ᱵᱚᱱ ᱧᱟᱢ ᱠᱮᱫᱟ᱾ ᱟᱨ ᱵᱷᱟᱥᱟ ᱫᱚᱵᱚᱱ ᱧᱟᱢ ᱠᱮᱫᱟ 148 ᱵᱚᱪᱷᱚᱨ ᱯᱚᱨ ᱥᱟᱱᱛᱟᱲᱤ ᱯᱟᱹᱨᱥᱤ ᱥᱚᱝᱵᱤᱫᱷᱟᱱ ᱨᱮ ᱥᱮᱞᱮᱫ ᱮᱱ ᱛᱟᱵᱚᱱᱟ᱾ ᱱᱚᱜᱼᱚᱭ ᱡᱮ ᱢᱤᱫᱴᱟᱝ ᱱᱟᱜᱟᱢ ᱟᱵᱚ ᱵᱚᱱ ᱛᱮᱭᱟᱨ ᱠᱮᱫᱟ, ᱱᱚᱣᱟ ᱠᱷᱟᱹᱛᱤᱨ ᱛᱮᱜᱮ ᱛᱮᱦᱮᱧ ᱵᱷᱟᱨᱚᱛ ᱫᱤᱥᱚᱢ ᱨᱮᱱ ᱥᱟᱱᱟᱢ ᱟᱹᱫᱤᱵᱟᱹᱥᱤ ᱛᱟᱞᱟᱨᱮ ᱥᱟᱱᱛᱟᱲ ᱫᱚ ᱵᱚᱦᱚᱜ ᱛᱩᱞ ᱠᱟᱛᱮ ᱟᱵᱚ ᱵᱚᱱ ᱛᱟᱦᱮᱸ ᱫᱟᱲᱮᱭᱟᱜ ᱠᱟᱱᱟ᱾ ᱟᱵᱚ ᱥᱟᱱᱛᱟᱲᱤ ᱛᱮ ᱛᱮᱦᱮᱧ ᱰᱚᱠᱴᱚᱨᱮᱴ ᱰᱤᱜᱽᱨᱤ ᱵᱚᱱ ᱚᱞ ᱫᱟᱲᱮᱭᱟᱜ ᱠᱟᱱᱟ, ᱛᱷᱤᱥᱤᱥ ᱵᱚᱱ ᱚᱞ ᱫᱟᱲᱮᱭᱟᱜ ᱠᱟᱱᱟ ᱚᱞᱪᱤᱠᱤ ᱛᱮ᱾ ᱛᱤᱱ ᱢᱟᱨᱟᱝ ᱜᱚᱨᱚᱵᱽ ᱨᱮᱱᱟᱜ ᱠᱟᱛᱷᱟ᱾ ᱥᱚᱝᱵᱤᱫᱷᱟᱱ ᱡᱟᱦᱟᱸ ᱛᱤᱥ ᱜᱮ ᱛᱮᱭᱟᱨᱚᱜ ᱨᱮᱦᱚᱸ, ᱱᱟᱣᱟ ᱱᱟᱣᱟ ᱥᱚᱝᱥᱠᱚᱨᱚᱱ ᱠᱚ ᱛᱮᱭᱟᱨ ᱨᱮᱦᱚᱸ, ᱥᱟᱱᱛᱟᱲᱤ ᱫᱚ ᱚᱸᱰᱮ ᱫᱚ ᱪᱷᱟᱯᱟᱜ ᱠᱟᱱ ᱜᱮ ᱛᱟᱵᱚᱱᱟ᱾ ᱟᱵᱚ ᱡᱳᱨ ᱠᱟᱛᱮ ᱯᱟᱹᱦᱤᱞ ᱡᱟᱦᱟᱸ ᱥᱟᱱᱛᱟᱲ ᱩᱯᱨᱩᱢ ᱮᱢᱛᱮ ᱦᱚᱲ ᱠᱚ ᱞᱟᱡᱟᱜ ᱛᱟᱦᱮᱸᱫ, ᱫᱤᱠᱩ ᱥᱟᱢᱟᱝ ᱨᱮ ᱵᱟᱠᱚ ᱨᱚᱲ ᱛᱟᱦᱮᱸᱫ, ᱚᱱᱟ ᱞᱟᱡᱟᱣ ᱠᱟᱴᱟᱣ ᱠᱟᱛᱮ ᱛᱮᱦᱮᱧ ᱫᱚ ᱥᱟᱱᱛᱟᱲᱤ ᱛᱮ ᱨᱚᱲ ᱜᱚᱨᱚᱵ ᱠᱟᱛᱮ ᱠᱚ ᱨᱚᱲᱮᱫ ᱛᱟᱵᱚᱱᱟ᱾ ᱱᱚᱣᱟ ᱜᱮ ᱟᱵᱚᱣᱟᱜ ᱫᱚ ᱡᱤᱛᱠᱟᱹᱨ ᱠᱟᱱᱟ᱾ ᱡᱟᱦᱟᱸ ᱟᱲᱟᱝ ᱛᱮ ᱟᱵᱚᱨᱮᱱ ᱟᱭᱳ ᱠᱚ ᱟᱵᱚ ᱠᱚ ᱪᱚᱜ ᱪᱮᱨᱮᱡ ᱠᱟᱛᱮ ᱠᱚ ᱦᱟᱨᱟ ᱠᱮᱫ ᱵᱚᱱᱟ, ᱛᱮᱦᱮᱧ ᱚᱱᱟ ᱯᱟᱹᱨᱥᱤ ᱜᱮ, ᱚᱱᱟ ᱟᱲᱟᱝ ᱛᱮᱜᱮ ᱚᱞᱚᱜ ᱥᱮᱬᱟ ᱨᱮᱱᱟᱜ ᱫᱟᱣ ᱵᱚᱱ ᱧᱟᱢ ᱠᱮᱫᱟ᱾ ᱟᱨ ᱚᱱᱟ ᱫᱟᱣ ᱧᱟᱢ ᱨᱮ ᱤᱧ ᱡᱮ ᱱᱚᱰᱮ ᱛᱮ ᱤᱧ ᱥᱮᱞᱮᱫ ᱫᱟᱲᱮᱭᱟᱜ ᱛᱟᱵᱚᱱᱟ, ᱞᱟᱹᱭ ᱞᱮᱠᱷᱟᱱ ᱫᱚ ᱯᱷᱟᱭᱱᱮᱞ ᱨᱮᱜᱤᱧ ᱜᱳᱞ ᱫᱟᱲᱮᱭᱟᱜ ᱛᱟᱵᱚᱱᱟ, ᱱᱚᱣᱟ ᱫᱚ ᱵᱚᱞ ᱫᱚ ᱯᱟᱥ ᱟᱯᱮ ᱯᱮ ᱮᱢᱟᱫᱤᱧ ᱛᱟᱦᱮᱸᱫ, ᱛᱚᱵᱮᱱᱟᱧ ᱫᱟᱲᱮ ᱠᱟᱣᱫᱟ᱾ ᱫᱩᱠᱷᱤᱨᱟᱢ ᱫᱟᱫᱟ ᱦᱚᱸ ᱛᱮᱦᱮᱧ ᱮ ᱛᱟᱦᱮᱸ ᱞᱮᱱᱠᱷᱟᱱ ᱟᱨᱦᱚᱸ ᱨᱟᱹᱥᱠᱟᱹᱭ ᱵᱩᱡᱷᱟᱹᱣ ᱠᱮ ᱛᱟᱵᱚᱱᱟ᱾ ᱟᱵᱚᱨᱮᱱ ᱡᱟᱦᱟᱸᱭ ᱱᱚᱣᱟ ᱨᱮᱠᱚ ᱥᱮᱞᱮᱫ ᱟᱠᱟᱫ ᱵᱚᱱᱟ, ᱯᱨᱚᱛᱛᱮᱠ ᱦᱚᱲ ᱜᱮ ᱟᱵᱚᱣᱟᱜ ᱱᱚᱣᱟ ᱯᱟᱹᱨᱥᱤ ᱞᱟᱹᱜᱤᱫ ᱠᱚ ᱠᱟᱹᱢᱤ ᱠᱟᱫᱟ᱾ ᱟᱹᱰᱤ ᱨᱟᱹᱥᱠᱟᱹ ᱨᱮᱱᱟᱜ ᱠᱟᱛᱷᱟ, ᱩᱱ ᱥᱚᱢᱚᱭ ᱡᱟᱦᱟᱸᱭ ᱯᱨᱚᱫᱷᱟᱱ ᱥᱟᱶ ᱨᱚᱯᱚᱲ ᱠᱟᱱ ᱛᱟᱦᱮᱸᱫ, ᱛᱩᱨᱩᱭ ᱦᱚᱲ ᱢᱚᱫᱽᱫᱷᱮ ᱯᱮ ᱦᱚᱲ ᱜᱮ ᱥᱟᱱᱛᱟᱲ ᱞᱮ ᱛᱟᱦᱮᱸ ᱠᱟᱱᱟ, ᱮᱵᱚᱝ ᱯᱮ ᱦᱚᱲ ᱜᱮ ᱥᱟᱹᱨᱤ ᱫᱷᱚᱨᱚᱢ ᱨᱮ ᱥᱟᱱᱛᱟᱲ ᱠᱚ ᱛᱟᱦᱮᱸ ᱠᱟᱱᱟ᱾ ᱥᱟᱝᱥᱚᱫ ᱟᱵᱚᱭᱤᱡ ᱮ ᱛᱟᱦᱮᱸ ᱠᱟᱱ ᱛᱟᱵᱚᱱᱟ ᱨᱩᱯᱪᱟᱸᱫᱽ ᱢᱩᱨᱢᱩ, ᱩᱱᱤ ᱦᱚᱸ ᱥᱟᱹᱨᱤ ᱫᱷᱚᱨᱚᱢ ᱨᱤᱱᱤᱡ ᱦᱚᱲ, ᱫᱩᱠᱷᱤᱨᱟᱢ ᱦᱟᱸᱥᱫᱟ, ᱩᱱᱤ ᱦᱚᱸ ᱥᱟᱹᱨᱤ ᱫᱷᱚᱨᱚᱢ ᱨᱤᱱᱤᱡ ᱦᱚᱲ, ᱤᱧ ᱦᱚᱸ ᱥᱟᱹᱨᱤ ᱫᱷᱚᱨᱚᱢ ᱨᱤᱱᱤᱡ ᱦᱚᱲ᱾ ᱟᱨ ᱛᱮᱦᱮᱧ ᱧᱮᱞ ᱢᱮ, ᱱᱟᱜᱟᱢ ᱪᱮᱫ ᱞᱮᱠᱟᱱ ᱟᱵᱚ ᱛᱟᱨᱮᱱ ᱨᱮ ᱟᱺᱜᱤᱵᱷᱟᱨᱮ ᱜᱚᱜ ᱠᱟᱜ ᱵᱚᱱᱟ᱾ ᱯᱟᱹᱨᱥᱤ ᱵᱚᱱ ᱡᱤᱛᱠᱟᱹᱨ ᱦᱚᱪᱚ ᱠᱮᱫᱟ, ᱥᱟᱱᱛᱟᱲ ᱵᱚᱦᱚᱜ ᱛᱩᱞ ᱠᱟᱛᱮ ᱵᱚᱱ ᱫᱟᱬᱟ ᱵᱟᱲᱟᱭᱮᱫᱟ, ᱥᱟᱱᱛᱟᱲᱤ ᱯᱟᱹᱨᱥᱤ ᱛᱮ ᱚᱞᱚᱜ ᱵᱚᱱ ᱥᱮᱬᱟᱭᱮᱫᱟ᱾ ᱟᱨ ᱴᱷᱤᱠ ᱟᱵᱚᱣᱟᱜ ᱫᱷᱚᱨᱚᱢ ᱨᱮᱱᱟᱜ ᱟᱺᱜᱤᱵᱷᱟᱨ ᱦᱚᱸᱭ ᱜᱚᱜ ᱟᱫ ᱵᱚᱱᱟ᱾ ᱛᱮᱦᱮᱧ ᱪᱮᱫ ᱪᱚᱴ ᱪᱟᱸᱫᱳ ᱞᱤᱴᱟᱹ ᱜᱚᱰᱮᱛ ᱩᱱᱤᱜᱮ ᱢᱮᱱ ᱟᱠᱟᱫ ᱵᱚᱱᱟᱭ, ᱢᱟᱨᱟᱝ ᱵᱩᱨᱩ ᱜᱮ, ᱡᱮ ᱥᱮᱢᱞᱮᱫ ᱫᱟᱨᱟᱭ ᱛᱮᱜᱮ ᱟᱵᱚᱣᱟᱜ ᱥᱟᱹᱨᱤ ᱫᱷᱚᱨᱚᱢ ᱨᱮᱱᱟᱜ ᱦᱚᱸ ᱠᱳᱰ ᱵᱚᱱ ᱧᱟᱢᱟ᱾ ᱚᱱᱟᱛᱮ ᱟᱵᱚᱣᱟᱜ ᱫᱩ ᱫᱮᱞᱟ ᱛᱮᱜᱮ ᱛᱮᱦᱮᱧ ᱥᱟᱱᱟᱢ ᱥᱚᱝᱜᱚᱴᱷᱚᱱ ᱟᱵᱚ ᱥᱟᱶ ᱛᱮᱠᱚ ᱛᱟᱲᱟᱢ ᱟᱠᱟᱫ ᱛᱮ 2021 ᱨᱮᱱᱟᱜ 5 ᱡᱟᱱᱩᱣᱟᱨᱤ ᱵᱮᱛᱠᱩᱸᱫᱽᱨᱤ ᱰᱟᱹᱦᱤ ᱨᱮ ᱥᱟᱹᱨᱤ ᱫᱷᱚᱨᱚᱢ ᱠᱳᱰ ᱠᱚᱢᱤᱴᱤ ᱛᱮᱭᱟᱨ ᱮᱱᱟ᱾ ᱚᱱᱟᱛᱮ ᱤᱧ ᱫᱩᱧ ᱢᱮᱱ ᱮᱫᱟ, ᱱᱚᱣᱟ ᱦᱚᱯᱚᱱ ᱥᱟᱺᱦᱤᱡ ᱢᱤᱴᱤᱝ ᱮᱫᱟᱵᱚᱱ ᱛᱚ, ᱠᱤᱱᱛᱩ ᱟᱹᱰᱤ ᱢᱟᱨᱟᱝ ᱢᱤᱫᱴᱟᱝ ᱥᱟᱛᱟᱢ ᱟᱛᱮ ᱵᱚᱱ ᱢᱤᱴᱤᱝ ᱮᱫᱟ᱾ ᱟᱹᱰᱤ ᱢᱟᱨᱟᱝ ᱟᱺᱜᱤᱵᱷᱟᱨ ᱟᱵᱚ ᱫᱚᱠᱚ ᱞᱟᱫᱮ ᱟᱠᱟᱫ ᱵᱚᱱᱟ᱾ ᱥᱚᱝᱵᱤᱫᱷᱟᱱ ᱨᱮᱱᱟᱜ 29(1) ᱫᱷᱟᱨᱟ ᱞᱮᱠᱟᱛᱮ ᱚᱞᱪᱤᱠᱤ ᱛᱮᱵᱚᱱ ᱯᱟᱲᱦᱟᱜ ᱠᱟᱱᱟ᱾ ᱥᱚᱝᱵᱤᱫᱷᱟᱱ ᱨᱮᱱᱟᱜ 25 ᱫᱷᱟᱨᱟ ᱞᱮᱠᱟᱛᱮ ᱟᱵᱚ ᱟᱵᱚᱣᱟᱜ ᱥᱟᱹᱨᱤ ᱫᱷᱚᱨᱚᱢ ᱵᱚᱱ ᱪᱚᱨᱪᱟᱭᱮᱫᱟ᱾ ᱥᱚᱝᱵᱤᱫᱷᱟᱱ ᱨᱮᱱᱟᱜ 46 ᱟᱨᱴᱤᱠᱮᱞ ᱞᱮᱠᱟᱛᱮ ᱟᱵᱚ ᱥᱟᱱᱛᱟᱲᱤ ᱯᱟᱹᱨᱥᱤ ᱛᱮ ᱚᱞ ᱵᱚᱱ ᱥᱮᱬᱟᱭᱮᱫᱟ᱾ ᱠᱟᱡᱮ ᱥᱚᱝᱵᱤᱫᱷᱟᱱ ᱥᱟᱶᱛᱮ ᱟᱵᱚᱣᱟᱜ ᱱᱚᱣᱟ ᱞᱟᱹᱲᱦᱟᱹᱭ ᱨᱮᱱᱟᱜ ᱡᱚᱯᱲᱟᱣ ᱢᱮᱱᱟᱜᱼᱟ᱾ ᱟᱨ ᱟᱵᱚ ᱱᱚᱣᱟ ᱞᱟᱹᱲᱦᱟᱹᱭ ᱨᱮ ᱚᱠᱚᱭ ᱠᱚᱠᱚ ᱢᱟᱱᱮ ᱱᱚᱣᱟ ᱠᱚ ᱚᱝᱥᱚ ᱠᱚ ᱜᱨᱚᱦᱚᱱ ᱞᱮᱫᱟ? ᱧᱮᱞ ᱯᱮ, ᱟᱠᱟᱥᱵᱟᱱᱤ ᱨᱮᱱᱟᱜ ᱡᱚᱠᱷᱚᱱ ᱚᱫᱷᱤᱠᱟᱨ ᱵᱚᱱ ᱧᱟᱢ ᱠᱮᱫᱟ 1975 ᱥᱟᱞ ᱨᱮᱱᱟᱜ 15 ᱟᱜᱚᱥᱴ, ᱩᱱᱫᱚ ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱛᱟᱦᱮᱸ ᱠᱟᱱᱟ ᱤᱱᱫᱤᱨᱟ ᱜᱟᱱᱫᱷᱤ᱾ ᱤᱱᱫᱤᱨᱟ ᱜᱟᱱᱫᱷᱤ ᱱᱚᱣᱟ ᱨᱮ ᱥᱟᱭ ᱮ ᱮᱢ ᱞᱟᱜᱼᱟ᱾ ᱮᱵᱚᱝ ᱟᱭ ᱠᱮ ᱜᱩᱡᱽᱨᱟᱞ ᱮ ᱛᱟᱦᱮᱸ ᱠᱟᱱᱟ ᱛᱚᱛᱛᱷᱚ ᱥᱚᱝᱡᱳᱜᱽ ᱢᱚᱱᱛᱨᱤ, ᱩᱱᱤ ᱛᱟᱭᱚᱢ ᱛᱮ ᱯᱨᱚᱫᱷᱟᱱ ᱢᱚᱱᱛᱨᱤ ᱞᱮᱱᱟᱭ᱾ ᱛᱟᱦᱞᱮ ᱱᱩᱠᱤᱱ ᱵᱟᱨᱭᱟ ᱥᱮᱬᱟ ᱦᱚᱲ ᱱᱚᱣᱟ ᱨᱮᱠᱤᱱ ᱥᱮᱞᱮᱫ ᱞᱮᱱᱟ᱾ ᱥᱟᱱᱛᱟᱲᱤ ᱞᱟᱠᱪᱟᱨ ᱟᱠᱷᱲᱟ ᱩᱪᱷᱟᱹᱱ ᱮᱱ ᱛᱟᱵᱚᱱᱟ ᱠᱳᱞᱠᱟᱛᱟ ᱠᱮᱱᱫᱨᱚ ᱠᱷᱚᱱ᱾ ᱟᱨ 1979 ᱨᱮ ᱚᱞᱪᱤᱠᱤ ᱥᱤᱠᱨᱤᱛᱤ ᱵᱚᱱ ᱧᱟᱢ ᱠᱮᱫᱟ᱾ ᱚᱠᱚᱭ ᱡᱚᱲᱟᱣ ᱛᱟᱦᱮᱸ ᱠᱟᱱᱟ? ᱡᱳᱛᱤ ᱵᱚᱥᱩ ᱞᱮᱠᱟᱱ ᱦᱚᱲ, ᱡᱟᱦᱟᱸ ᱜᱚᱴᱟ ᱫᱷᱟᱹᱨᱛᱤ ᱨᱮᱠᱚ ᱪᱤᱱᱦᱟᱹᱣ ᱮᱭᱟ ᱮᱵᱚᱝ ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱞᱮᱠᱟᱱ ᱡᱟᱭᱜᱟ ᱨᱮ ᱥᱮᱴᱮᱨ ᱞᱮᱱᱟᱭ᱾ ᱩᱱᱤ ᱴᱷᱮᱱ ᱠᱷᱚᱱ ᱜᱩᱨᱩ ᱜᱚᱢᱠᱮ ᱢᱟᱹᱱ ᱮ ᱧᱟᱢ ᱠᱮᱫ ᱛᱟᱵᱚᱱᱟ᱾ ᱤᱱᱟᱹ ᱛᱟᱭᱚᱢ ᱪᱮᱫ ᱵᱚᱱ ᱧᱟᱢ ᱠᱮᱫᱟ? ᱵᱤᱫᱷᱟᱱ ᱥᱚᱵᱷᱟ ᱨᱮ ᱵᱤᱞ ᱯᱟᱥ ᱮᱱ ᱛᱟᱵᱚᱱᱟ᱾ ᱵᱷᱟᱨᱚᱛ ᱫᱤᱥᱚᱢ ᱨᱮ ᱚᱠᱟ ᱨᱟᱡᱽᱡᱚ ᱨᱮᱱᱟᱜ ᱵᱤᱫᱷᱟᱱ ᱥᱚᱵᱷᱟ ᱨᱮᱦᱚᱸ ᱠᱳᱱᱳ ᱢᱤᱫᱴᱟᱝ ᱟᱹᱫᱤᱵᱟᱹᱥᱤᱭᱟᱜ ᱟᱭᱳ ᱟᱲᱟᱝ ᱥᱮᱞᱮᱫ ᱞᱟᱹᱜᱤᱫ ᱛᱮ ᱵᱤᱞ ᱵᱟᱝ ᱯᱟᱥ ᱠᱟᱱᱟ᱾ ᱟᱵᱚ ᱥᱟᱱᱛᱟᱲᱤ ᱞᱟᱹᱜᱤᱫ ᱛᱮ ᱵᱤᱞ ᱯᱟᱥ ᱮᱱᱟ ᱯᱚᱥᱪᱤᱢ ᱵᱚᱝᱜᱚ ᱵᱤᱫᱷᱟᱱ ᱥᱚᱵᱷᱟ ᱨᱮ, ᱡᱟᱦᱟᱸ ᱫᱚ ᱵᱷᱟᱨᱚᱛ ᱫᱤᱥᱚᱢ ᱨᱮᱱᱟᱜ ᱨᱟᱡᱽᱫᱷᱟᱱᱤ ᱛᱟᱦᱮᱸ ᱠᱟᱱᱟ ᱠᱳᱞᱠᱟᱛᱟ 1911 ᱥᱟᱞ ᱦᱟᱹᱵᱤᱡ᱾ ᱛᱟᱦᱞᱮ ᱱᱚᱜᱼᱚ ᱱᱚᱝᱠᱟ ᱢᱤᱫᱴᱟᱝ ᱳᱭᱛᱤᱦᱟᱥᱤᱠ ᱡᱟᱭᱜᱟ ᱠᱷᱚᱱ ᱟᱵᱚᱣᱟᱜ ᱵᱤᱞ ᱯᱟᱥ ᱮᱱᱟ᱾ ᱟᱨ 2003 ᱥᱟᱞ ᱨᱮ ᱚᱴᱚᱞ ᱵᱤᱦᱟᱨᱤ ᱵᱟᱡᱽᱯᱮᱭᱤ ᱥᱟᱶ ᱟᱵᱚ ᱵᱚᱱ ᱨᱚᱯᱚᱲ ᱠᱟᱱᱟ᱾ ᱛᱟᱦᱞᱮ ᱵᱷᱟᱨᱚᱛ ᱨᱮᱱ ᱛᱤᱱᱟᱹᱜ ᱥᱮᱬᱟ ᱥᱮᱬᱟ ᱦᱚᱲ ᱱᱚᱰᱮ ᱠᱚ ᱤᱭᱟᱹ ᱞᱮᱱᱟ, ᱵᱷᱟᱨᱚᱛ ᱨᱮᱱ ᱠᱚᱨᱱᱚᱫᱷᱟᱨ ᱱᱚᱰᱮ ᱟᱵᱚ ᱠᱚ ᱱᱚᱣᱟ ᱠᱟᱹᱢᱤ ᱨᱮᱠᱚ ᱥᱮᱞᱮᱫ ᱟᱠᱟᱱᱟ᱾ ᱟᱵᱚ APJ Abdul Kalam, ᱡᱟᱦᱟᱸᱭ ᱯᱨᱮᱥᱤᱰᱮᱱᱴ ᱚᱯᱷ ᱤᱱᱰᱤᱭᱟ ᱛᱟᱦᱮᱸ ᱠᱟᱱᱟ, ᱩᱱᱤ ᱥᱳᱭ ᱞᱟᱜᱼᱟᱭ ᱚᱱᱟ 2003 ᱥᱟᱞ ᱨᱮᱱᱟᱜ ᱡᱟᱦᱟᱸ 100 ᱠᱚᱱᱥᱴᱤᱴᱤᱭᱩᱥᱚᱱᱟᱞ ᱟᱢᱮᱱᱰᱢᱮᱱᱴ ᱵᱤᱞ, ᱚᱱᱟ ᱨᱮ ᱡᱚᱠᱷᱚᱱᱮ ᱥᱳᱭ ᱠᱮᱫᱟ APJ Abdul Kalam as the President of India, then it become the act, ᱦᱩᱭᱱᱟ 92nd Constitution Amendment Act. ᱛᱮᱦᱮᱧ ᱱᱚᱣᱟ ᱠᱟᱛᱷᱟ ᱠᱚ ᱤᱧ ᱱᱚᱰᱮᱧ ᱞᱟᱹᱭ ᱫᱟᱲᱮᱭᱟᱜ ᱠᱟᱱᱟ, ᱥᱮ ᱟᱯᱮ ᱠᱚ ᱡᱷᱚᱛᱚ ᱯᱮ ᱞᱟᱹᱭ ᱫᱟᱲᱮᱭᱟᱜ ᱛᱟᱵᱚᱱ ᱠᱟᱱᱟ, ᱪᱮᱫᱟᱜ? ᱠᱟᱨᱚᱱ ᱟᱵᱚ ᱫᱚᱵᱚᱱ ᱞᱟᱹᱲᱦᱟᱹᱭ ᱠᱟᱫᱟ᱾ ᱟᱵᱚ ᱫᱚ ᱮᱲᱮ ᱠᱟᱛᱷᱟ ᱛᱮ ᱥᱮ ᱵᱚᱰᱮ ᱫᱟᱜ ᱛᱮ ᱦᱚᱲ ᱫᱚ ᱵᱟᱵᱚᱱ ᱟᱢᱮᱫ ᱠᱚᱣᱟ, ᱡᱟᱦᱟᱸᱭ ᱮᱴᱟᱜ ᱠᱚ ᱱᱚᱝᱠᱟ ᱠᱚ ᱠᱟᱹᱢᱤᱭᱮᱫᱟ᱾ ᱚᱱᱟᱛᱮ ᱛᱮᱦᱮᱧ ᱥᱟᱹᱨᱤ ᱠᱟᱛᱷᱟ ᱥᱟᱵ ᱨᱟᱠᱟᱵ ᱞᱟᱹᱜᱤᱫ ᱛᱮᱜᱮ ᱟᱵᱚ ᱥᱮᱢᱞᱮᱫ ᱯᱟᱦᱴᱟ ᱠᱷᱚᱱ ᱱᱚᱜᱼᱚᱭ ᱡᱮ ᱛᱮᱦᱮᱧ ᱯᱟᱹᱨᱥᱤ ᱡᱤᱛᱠᱟᱹᱨᱤᱭᱟᱹ ᱢᱮᱱᱛᱮ ᱯᱮ ᱪᱷᱟᱹᱴᱭᱟᱹᱨ ᱠᱤᱫᱤᱧ ᱛᱟᱵᱚᱱᱟ, ᱱᱚᱣᱟ ᱫᱚ ᱢᱟᱨᱮ ᱠᱟᱛᱷᱟ ᱜᱮ ᱱᱟᱣᱟ ᱠᱟᱨ ᱛᱮᱵᱚᱱ ᱥᱟᱵ ᱨᱟᱠᱟᱵ ᱠᱮᱫᱟ᱾ ᱱᱚᱣᱟ ᱥᱩᱫᱷᱩ ᱤᱧ ᱢᱤᱫ ᱦᱚᱲ ᱢᱚᱛᱚᱣᱟᱜ ᱢᱟᱹᱱ ᱫᱚ ᱵᱟᱝ ᱵᱟᱲᱦᱟᱜ ᱠᱟᱱᱟ, ᱟᱵᱚ ᱥᱟᱱᱛᱟᱲ ᱟᱭᱳᱣᱟᱜ ᱢᱟᱹᱱ ᱵᱟᱲᱦᱟᱜ ᱠᱟᱱᱟ᱾ ᱡᱟᱦᱟᱸᱭ ᱮᱸᱜᱟᱧ, ᱯᱨᱚᱛᱛᱮᱠᱴᱤ ᱟᱵᱚ ᱮᱸᱜᱟᱛ ᱜᱮᱛᱚᱭ ᱦᱚᱲ ᱟᱠᱟᱫ ᱵᱚᱱᱟ, ᱠᱟᱨᱚᱱ ᱮᱸᱜᱟᱛ ᱴᱷᱮᱱ ᱜᱮ ᱜᱤᱫᱽᱨᱟᱹ ᱯᱳᱭᱞᱳ ᱟᱲᱟᱝ ᱠᱚ ᱥᱮᱬᱟᱭᱟ, ᱮᱸᱜᱟᱛ ᱴᱷᱮᱱ ᱠᱷᱚᱱ ᱜᱮ ᱯᱳᱭᱞᱳ ᱥᱟᱦᱮᱫ ᱠᱚ ᱧᱟᱢᱟ, ᱮᱸᱜᱟᱛᱟᱜ ᱢᱮᱫ ᱨᱮᱜᱮ ᱯᱳᱭᱞᱳ ᱢᱟᱹᱱᱢᱤᱭᱟᱜ ᱨᱩᱯ ᱠᱚ ᱧᱮᱞ ᱧᱟᱢᱟ ᱜᱤᱫᱽᱨᱟᱹ᱾ ᱛᱚ ᱦᱟᱱᱟ ᱟᱭᱳᱣᱟᱜ ᱯᱟᱹᱨᱥᱤ ᱛᱮᱦᱮᱧ ᱟᱵᱚ ᱵᱷᱟᱨᱚᱛ ᱫᱤᱥᱚᱢ ᱨᱮᱵᱚᱱ ᱥᱮᱱ ᱦᱚᱪᱚ ᱠᱟᱫᱟ᱾ ᱛᱮᱦᱮᱧ ᱜᱚᱴᱟ ᱫᱷᱟᱹᱨᱛᱤ ᱠᱚ ᱢᱟᱱᱟᱣᱮᱫ ᱛᱟᱵᱚᱱᱟ ᱱᱚᱝᱠᱟ ᱠᱟᱹᱴᱤᱡ ᱠᱟᱹᱴᱤᱡ ᱚᱱᱩᱥᱴᱷᱟᱱ ᱠᱟᱛᱮ ᱜᱚᱴᱟ ᱫᱷᱟᱹᱨᱛᱤ᱾ ᱞᱟᱹᱭ ᱞᱮᱠᱷᱟᱱ ᱦᱟᱦᱟᱲᱟ ᱜᱮᱢ ᱵᱩᱡᱷᱟᱹᱣᱟ, ᱟᱢᱮᱨᱤᱠᱟ ᱨᱮᱠᱚ ᱢᱟᱱᱟᱣ ᱮᱫᱟ, ᱤᱝᱞᱮᱱᱰ ᱠᱚᱨᱮ ᱠᱚ ᱢᱟᱱᱟᱣ ᱮᱫᱟ, ᱡᱟᱦᱟᱸ ᱨᱮᱜᱮ ᱥᱟᱱᱛᱟᱲ ᱪᱩᱢᱠᱟᱹ ᱪᱩᱢᱠᱟᱹ ᱢᱮᱱᱟᱜ ᱠᱚ ᱛᱟᱵᱚᱱᱟ᱾ ᱟᱫᱚ ᱦᱚᱸᱜᱼᱚ ᱱᱚᱣᱟ ᱜᱮ ᱨᱟᱹᱥᱠᱟᱹ ᱫᱚ᱾ ᱡᱟᱠ, ᱟᱹᱰᱤ ᱨᱟᱹᱥᱠᱟᱹ ᱡᱮ ᱛᱮᱦᱮᱧ ᱱᱚᱣᱟ ᱵᱚᱱ ᱠᱚᱨᱟᱣ ᱠᱮᱫᱟ, ᱵᱤᱞᱚᱢ ᱟᱠᱟᱱ ᱨᱮᱦᱚᱸ ᱡᱟᱦᱟᱸ, ᱚᱱᱟ ᱫᱚ ᱴᱷᱤᱠ ᱜᱮᱭᱟ᱾ ᱪᱮᱫᱟᱜ ᱥᱮ ᱟᱵᱚ ᱫᱚ ᱞᱟᱹᱲᱦᱟᱹᱭ ᱰᱟᱦᱟᱨ ᱨᱮ ᱡᱷᱚᱛᱚ ᱫᱚ ᱚᱠᱛᱚ ᱡᱟᱹᱱᱤᱡ ᱵᱟᱵᱚᱱ ᱫᱟᱲᱮ ᱠᱟᱣ ᱨᱮᱦᱚᱸ, ᱱᱚᱜᱼᱚᱭ ᱡᱮᱵᱚᱱ ᱠᱟᱹᱢᱤ ᱠᱮᱫᱟ, ᱱᱚᱣᱟ ᱜᱮ ᱢᱟᱨᱟᱝ ᱠᱟᱹᱢᱤ᱾ ᱛᱟᱭᱚᱢ ᱫᱟᱨᱟᱢ ᱨᱮ ᱟᱵᱚᱨᱮᱱ ᱦᱚᱲ ᱠᱚ ᱱᱚᱛᱮ ᱠᱚᱭᱚᱜ ᱠᱟᱛᱮ ᱜᱮᱠᱚ ᱛᱟᱲᱟᱢ ᱛᱟᱵᱚᱱᱟ᱾ ᱞᱟᱹᱭ ᱥᱮᱢᱞᱮᱫ ᱫᱚ ᱢᱟᱨᱥᱟᱞ ᱰᱟᱦᱟᱨ ᱛᱮ ᱤᱫᱤᱭᱮᱫ ᱵᱚᱱᱟᱭ᱾ ᱜᱩᱨᱩ ᱜᱚᱢᱠᱮ ᱡᱚᱠᱷᱚᱱᱮ ᱞᱟᱹᱭ ᱞᱮᱫᱟ, "ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱨᱟᱜᱽ, ᱢᱤᱨᱩ ᱪᱮᱬᱮ ᱨᱟᱜᱽ ᱫᱟᱫᱟ ᱫᱟᱭᱟ ᱦᱟᱭᱟ ᱜᱮ, ᱜᱩᱡᱩᱜ ᱠᱟᱱ ᱟᱵᱚᱱᱟᱜ ᱡᱟᱹᱛᱤ ᱫᱷᱚᱨᱚᱢ ᱫᱟᱨᱮ, ᱪᱮᱫᱟᱜ ᱵᱟᱵᱚᱱ ᱨᱟᱜᱽ ᱫᱟᱫᱟ ᱟᱵᱚ ᱚᱱᱟ ᱧᱮᱞᱛᱮ?" ᱛᱮᱦᱮᱧ ᱯᱚᱪᱷᱤᱢ ᱵᱟᱝᱞᱟ ᱥᱮᱢᱞᱮᱫ ᱚᱱᱟ ᱫᱟᱨᱮ ᱞᱮᱠᱟᱜᱮ ᱢᱤᱨᱩ ᱪᱮᱬᱮ ᱞᱮᱠᱟ ᱵᱚᱱ ᱨᱟᱜ ᱠᱟᱱᱟ ᱟᱨ ᱵᱚᱱ ᱞᱟᱹᱲᱦᱟᱹᱭ ᱠᱟᱱᱟ ᱟᱨ ᱵᱚᱱ ᱡᱤᱛᱠᱟᱹᱨ ᱠᱟᱱᱟ᱾ ᱮᱵᱚᱝ ᱚᱱᱮ ᱞᱟᱹᱭ ᱞᱮᱫ ᱫᱷᱚᱨᱚᱢ ᱮᱢ ᱟᱫ ᱨᱮ ᱟᱢ ᱦᱚᱸᱢ ᱟᱫᱚᱜ, ᱟᱫᱚ ᱫᱷᱚᱨᱚᱢ ᱦᱚᱸ ᱵᱟᱵᱚᱱ ᱟᱫ ᱦᱚᱪᱚᱣᱟᱜᱼᱟ᱾ ᱚᱱᱛᱚᱛᱚ ᱯᱚᱪᱷᱤᱢ ᱵᱟᱝᱞᱟ ᱥᱟᱱᱛᱟᱲ ᱫᱚ ᱚᱱᱟ ᱵᱚᱱ ᱡᱤᱛᱠᱟᱹᱨᱚᱜ ᱜᱮᱭᱟ᱾ ᱮᱵᱚᱝ ᱚᱱᱟ ᱞᱟᱹᱜᱤᱫ ᱛᱮ ᱢᱤᱫᱴᱟᱝ ᱠᱷᱚᱵᱚᱨ, 26 ᱰᱤᱥᱮᱢᱵᱚᱨ ᱯᱚᱪᱷᱤᱢ ᱵᱟᱝᱞᱟ ᱥᱮᱢᱞᱮᱫ ᱠᱷᱚᱱ ᱱᱟᱜ ᱠᱷᱟᱡ ᱟᱞᱮ ᱨᱟᱥᱴᱨᱚᱯᱚᱛᱤ ᱥᱟᱶ ᱧᱟᱯᱟᱢ ᱞᱮ ᱪᱟᱞᱟᱜ ᱠᱟᱱ ᱛᱟᱵᱚᱱᱟ᱾ ᱴᱷᱤᱠ ᱚᱱᱠᱟ ᱠᱚ ᱠᱷᱚᱵᱚᱨ ᱟᱠᱟᱫ ᱵᱚᱱᱟ᱾ ᱟᱫᱚ ᱱᱟᱜ ᱠᱷᱟᱡ ᱱᱚᱣᱟ ᱦᱚᱸ ᱚᱱᱟ ᱥᱟᱹᱨᱤ ᱫᱷᱚᱨᱚᱢ ᱡᱤᱛᱠᱟᱹᱨ ᱦᱚᱪᱚ ᱞᱟᱹᱜᱤᱫ ᱜᱮ ᱤᱧᱟᱹᱜ ᱟᱥ ᱢᱮᱱᱟᱜᱼᱟ᱾ ᱱᱤᱛᱚᱜ ᱦᱚᱨ ᱢᱟᱢᱟᱜ ᱞᱮ ᱪᱟᱞᱟᱜ ᱠᱟᱱᱟ, ᱛᱟᱨᱯᱚᱨᱮ ᱱᱟᱜ ᱠᱷᱟᱡ ᱢᱤᱪᱷᱤᱞ ᱜᱮᱞᱮ ᱤᱫᱤᱭᱟ᱾ ᱱᱚᱣᱟ ᱫᱚ ᱦᱚᱨ ᱢᱟᱢᱟᱜ ᱠᱟᱹᱢᱤ, ᱡᱮ ᱪᱮᱫ ᱞᱮᱠᱟ ᱞᱟᱹᱲᱦᱟᱹᱭᱟᱵᱚᱱ, ᱩᱱᱠᱩ ᱥᱟᱶ ᱜᱟᱞᱢᱟᱨᱟᱣ ᱞᱟᱹᱜᱤᱫ ᱩᱱᱤ ᱥᱟᱨᱦᱟᱣ ᱵᱚᱱ ᱥᱟᱨᱦᱟᱣ ᱦᱚᱴᱚ ᱠᱟᱭᱟ ᱟᱨ ᱟᱨᱦᱚᱸ ᱵᱚᱱ ᱠᱟᱹᱢᱤᱭᱟ᱾ ᱯᱚᱪᱷᱤᱢ ᱵᱟᱝᱞᱟ ᱥᱮᱢᱞᱮᱫ ᱨᱮᱱᱟᱜ ᱠᱟᱹᱢᱤ ᱦᱚᱨᱟ ᱫᱚ ᱠᱳᱱᱳ ᱵᱮᱠᱛᱤ ᱵᱤᱥᱮᱥ ᱫᱚ ᱵᱟᱝ, ᱟᱵᱚ ᱫᱚ ᱥᱚᱢᱚᱥᱴᱤᱜᱚᱛᱚ ᱢᱤᱫᱴᱟᱝ ᱡᱩᱢᱤᱫ ᱠᱟᱛᱮ ᱵᱚᱱ ᱠᱟᱹᱢᱤᱭᱮᱫᱼᱟ᱾ ᱟᱫᱚ ᱦᱮᱸ, ᱡᱟᱦᱟᱸᱭ ᱵᱟ ᱡᱟᱦᱟᱸᱭ ᱚᱠᱟ ᱞᱮᱠᱟᱱ ᱵᱷᱩᱢᱤᱠᱟ ᱨᱮᱵᱚᱱ ᱛᱟᱦᱮᱱ ᱠᱟᱱᱟ, ᱩᱱᱤ ᱫᱚ ᱱᱚᱣᱟᱭ ᱠᱟᱹᱢᱤᱭᱮᱫᱟ, ᱱᱩᱭ ᱱᱚᱣᱟᱭ ᱠᱟᱹᱢᱤᱭᱮᱫᱟ, ᱢᱮᱱᱠᱷᱟᱱ ᱡᱚᱛᱚ ᱦᱚᱲ ᱜᱮ ᱢᱤᱫᱴᱟᱝ ᱜᱮ ᱡᱚᱥ, ᱥᱟᱱᱛᱟᱲᱟᱜ ᱢᱟᱹᱱ ᱫᱷᱟᱹᱨᱛᱤ ᱛᱟᱞᱟᱨᱮ ᱥᱟᱵ ᱨᱟᱠᱟᱵ᱾ ᱚᱱᱟᱛᱮ ᱛᱮᱦᱮᱧ ᱱᱚᱣᱟ ᱟᱵᱚᱣᱟᱜ ᱦᱚᱯᱚᱱ ᱚᱱᱩᱥᱴᱷᱟᱱ ᱨᱮᱦᱚᱸ ᱱᱚᱜᱼᱚᱭ ᱡᱮ ᱦᱩᱭᱱᱟ, ᱱᱚᱣᱟ ᱜᱮ ᱢᱚᱱᱚᱜᱽᱜᱚ ᱚᱱᱩᱥᱴᱷᱟᱱ, ᱟᱹᱰᱤ ᱪᱮᱦᱨᱟ ᱤᱧ ᱢᱚᱱᱮᱭᱮᱫᱟ, ᱠᱷᱩᱵ ᱵᱷᱟᱜᱮ ᱴᱷᱤᱠ ᱦᱩᱭ ᱠᱟᱱᱟ᱾ ᱱᱚᱣᱟ ᱛᱤᱱᱟᱹᱜ ᱥᱚᱝᱠᱷᱟ ᱡᱚᱱᱚᱜᱚᱱ ᱵᱚᱱ ᱦᱮᱡ ᱠᱟᱱᱟ, ᱚᱱᱟ ᱠᱷᱚᱱ ᱢᱟᱨᱟᱝ ᱠᱟᱛᱷᱟ ᱛᱤᱱᱟᱹᱜ ᱤᱢᱯᱚᱨᱴᱮᱱᱴ ᱠᱟᱹᱢᱤ ᱵᱚᱱ ᱠᱟᱹᱢᱤ ᱠᱮᱫᱟ, ᱚᱱᱟ ᱜᱮ ᱢᱟᱨᱟᱝ ᱠᱟᱛᱷᱟ ᱠᱟᱱᱟ᱾ ᱡᱟᱠ, ᱱᱤᱛᱚᱜ ᱫᱚ ᱱᱤᱭᱟᱹ ᱜᱤᱧ ᱞᱟᱹᱭᱮᱫ ᱛᱟᱵᱚᱱᱟ᱾ ᱞᱟᱹᱭ ᱨᱮᱱᱟᱜ ᱠᱟᱛᱷᱟ ᱫᱚ ᱟᱨᱦᱚᱸ ᱥᱚᱢᱚᱭ ᱫᱚᱵᱚᱱ ᱧᱟᱢᱟ, ᱚᱱᱟ ᱟᱨᱦᱚᱸᱧ ᱞᱟᱹᱭ ᱛᱟᱵᱚᱱᱟ ᱡᱟᱦᱟᱸ ᱛᱤᱥ᱾ ᱱᱤᱛᱚᱜ ᱫᱚ ᱱᱤᱭᱟᱹ ᱠᱟᱛᱷᱟ ᱞᱟᱹᱭ ᱠᱟᱛᱮ, ᱜᱩᱨᱩ ᱜᱚᱢᱠᱮ ᱥᱟᱹᱫᱷᱩ ᱨᱟᱢᱪᱟᱸᱫᱽ ᱢᱩᱨᱢᱩ ᱟᱨ ᱛᱤᱞᱠᱟᱹ ᱢᱩᱨᱢᱩ, ᱥᱤᱫᱩ ᱠᱟᱹᱱᱩ, ᱱᱩᱠᱩ ᱡᱟᱦᱟᱸ ᱥᱮᱫ ᱠᱚᱭᱚᱜ ᱠᱟᱛᱮ ᱠᱚ ᱞᱟᱹᱲᱦᱟᱹᱭ ᱞᱮᱫ ᱛᱟᱵᱚᱱᱟ, ᱩᱱᱠᱩ ᱥᱟᱱᱟᱢ ᱠᱚᱣᱟᱜ ᱡᱚᱲ ᱡᱟᱸᱜᱟ ᱨᱮ ᱤᱧᱟᱹᱜ ᱡᱚᱦᱟᱨ ᱪᱟᱞ ᱠᱟᱛᱮ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾